ᱡᱤᱵᱚᱱ ᱵᱷᱳᱨ ᱫᱷᱟᱹᱵᱤᱡ ᱱᱟᱦᱟᱜ ᱵᱷᱤᱰᱤᱭᱳ ᱨᱮᱫᱚ ᱟᱨ ᱵᱟᱹᱦᱩ ᱫᱚ ᱵᱟᱭ ᱦᱤᱡᱩᱜᱼᱟ᱾ ᱚᱸᱰᱮ ᱠᱷᱚᱱ ᱟᱯᱮ ᱴᱷᱤᱠᱟᱹᱭ ᱯᱮ ᱡᱮ ᱪᱮᱫ ᱪᱮᱠᱟ ᱟᱠᱟᱱᱟ ᱢᱮᱱᱛᱮ᱾ ᱛᱚ ᱮᱴᱟᱜ ᱦᱚᱲᱟᱜ ᱪᱮᱱᱮᱞ ᱠᱚᱨᱮ ᱫᱚ ᱦᱤᱡᱩᱜ ᱜᱮᱪᱚ, ᱛᱚ ᱤᱧᱟᱹᱜ ᱤᱭᱩᱴᱩᱵᱽ ᱪᱮᱱᱮᱞ ᱨᱮᱫᱚ ᱱᱟᱦᱟᱜ ᱡᱤᱵᱚᱱ ᱵᱷᱳᱨ ᱫᱷᱟᱹᱵᱤᱡ ᱵᱟᱹᱧ ᱟᱹᱜᱩᱭᱮᱭᱟ ᱟᱨ ᱵᱟᱭ ᱦᱤᱡᱩᱜᱼᱟ᱾ ᱜᱟᱛᱮ ᱠᱚ, ᱛᱮᱦᱮᱧ ᱫᱚ ᱥᱟᱱᱛᱟᱲ ᱤᱱᱰᱟᱥᱴᱨᱤ ᱟᱨ ᱤᱭᱩᱴᱩᱵᱽ ᱠᱚᱢᱭᱩᱱᱤᱴᱤ ᱨᱮ ᱢᱤᱫ ᱫᱩᱠᱷᱚᱫ ᱠᱷᱚᱵᱚᱨ ᱥᱟᱢᱱᱟ ᱛᱮ ᱦᱮᱡ ᱟᱠᱟᱱᱟ᱾ ᱟᱵᱚ ᱠᱚᱭᱤᱡ ᱯᱚᱥᱚᱱᱫᱤᱫᱟ ᱠᱮᱨᱮᱠᱴᱚᱨ ᱥᱤᱝᱜᱩ ᱢᱟᱨᱰᱤ ᱤᱫᱤ ᱠᱟᱛᱮ ᱱᱚᱝᱠᱟ ᱱᱤᱭᱩᱡᱽ ᱵᱷᱟᱭᱨᱟᱞᱚᱜ ᱠᱟᱱᱟ, ᱡᱟᱦᱟᱸ ᱫᱚ ᱡᱷᱚᱛᱚ ᱠᱚᱭ ᱦᱟᱦᱟᱲᱟ ᱟᱠᱟᱫ ᱠᱚᱣᱟᱭ᱾ ᱵᱟᱯᱟᱜ ᱮᱱᱟᱞᱤᱧ ᱟᱨ ᱵᱟᱝ ᱟᱹᱞᱤᱧᱟᱜ ᱰᱤᱵᱷᱳᱨᱥ ᱦᱩᱭᱱᱟ, ᱚᱱᱟ ᱠᱚ ᱵᱟᱹᱧ ᱢᱮᱱ ᱟᱠᱟᱫᱼᱟ᱾ ᱪᱮᱫ ᱥᱟᱹᱨᱤ ᱛᱮᱜᱮ ᱥᱤᱝᱜᱩ ᱢᱟᱨᱰᱤᱭᱟᱜ ᱰᱤᱵᱷᱳᱨᱥ ᱫᱚ ᱦᱩᱭ ᱠᱟᱱᱟ? ᱪᱮᱫ ᱟᱡᱟᱜ ᱥᱚᱱᱟ ᱥᱚᱝᱥᱟᱨ ᱫᱚ ᱥᱟᱹᱨᱤ ᱛᱮᱜᱮ ᱨᱟᱹᱯᱩᱫ ᱥᱟᱹᱨᱤᱭᱮᱱᱟ? ᱛᱮᱦᱮᱧᱟᱜ ᱵᱷᱤᱰᱤᱭᱳ ᱨᱮᱫᱚ ᱱᱚᱣᱟ ᱠᱟᱛᱷᱟ ᱠᱚᱜᱮᱧ ᱞᱟᱹᱭ ᱟᱯᱮ ᱛᱟᱵᱚᱱᱟ᱾ ᱮᱲᱮ ᱠᱟᱛᱷᱟ ᱠᱚᱫᱚ ᱵᱟᱝ ᱠᱟᱱᱟ, ᱱᱚᱣᱟ ᱠᱚᱫᱚ ᱡᱚᱛᱚ ᱥᱟᱹᱨᱤ ᱠᱟᱛᱷᱟ ᱠᱟᱱ ᱜᱮᱭᱟ᱾ ᱜᱟᱛᱮ ᱠᱚ, ᱨᱤᱥᱮᱱᱴᱞᱤ ᱢᱤᱫ ᱥᱳᱥᱟᱞ ᱢᱤᱰᱤᱭᱟ ᱨᱮ ᱟᱨ ᱤᱭᱩᱴᱩᱵᱽ ᱪᱮᱱᱮᱞ ᱨᱮ ᱢᱤᱫ ᱠᱷᱚᱵᱚᱨ ᱟᱹᱰᱤ ᱡᱳᱨ ᱜᱮ ᱵᱷᱟᱭᱨᱟᱞᱚᱜ ᱠᱟᱱᱟ ᱡᱮ ᱥᱤᱝᱜᱩ ᱢᱟᱨᱰᱤ ᱟᱡ ᱵᱟᱹᱦᱩ ᱥᱟᱞᱟᱜ ᱡᱟᱭᱡᱩᱜᱽ ᱞᱟᱹᱜᱤᱫ ᱮ ᱟᱞᱟᱜᱽ ᱥᱟᱹᱨᱤᱭᱮᱱᱟ᱾ ᱟᱫᱚ ᱚᱱᱟ ᱵᱷᱤᱰᱤᱭᱳ ᱨᱮᱱᱟᱜ ᱤᱧ ᱵᱟᱹᱧ ᱢᱮᱱ ᱟᱠᱟᱫᱼᱟ ᱡᱮ ᱵᱟᱯᱟᱜ ᱮᱱᱟᱞᱤᱧ ᱟᱨ ᱵᱟᱝ ᱟᱹᱞᱤᱧᱟᱜ ᱰᱤᱵᱷᱳᱨᱥ ᱦᱩᱭᱱᱟ, ᱚᱱᱟ ᱠᱚ ᱵᱟᱹᱧ ᱢᱮᱱ ᱟᱠᱟᱫᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱱᱚᱣᱟ ᱠᱚᱜᱮ ᱵᱩᱴᱟᱹ ᱥᱟᱺᱦᱤᱡ ᱠᱟᱛᱷᱟ ᱱᱟᱦᱟᱜ ᱤᱧ ᱢᱮᱱᱟ᱾ ᱛᱚ ᱡᱤᱣᱤ ᱨᱮ ᱡᱚᱞᱚᱱ ᱥᱟᱶᱛᱮ ᱱᱚᱣᱟ ᱞᱟᱦᱟᱨᱮ ᱥᱳᱥᱟᱞ ᱢᱤᱰᱤᱭᱟ ᱨᱮ ᱟᱨ ᱤᱭᱩᱴᱩᱵᱽ ᱪᱮᱱᱮᱞ ᱨᱮ ᱢᱤᱫ ᱵᱷᱤᱰᱤᱭᱳ ᱟᱯᱞᱳᱰ ᱞᱮᱱᱟ, ᱡᱟᱦᱟᱸ ᱨᱮᱱᱟᱜ ᱴᱟᱭᱴᱮᱞ ᱫᱚ ᱛᱟᱦᱮᱸ ᱞᱮᱱᱟ ᱥᱚᱱᱟ ᱥᱚᱝᱥᱟᱨ ᱪᱷᱤᱛᱤ ᱵᱤᱛᱤᱭᱮᱱᱟ ᱟᱨ ᱵᱟᱝ ᱰᱤᱵᱷᱳᱨᱥ ᱦᱩᱭᱮᱱᱟ᱾ ᱵᱟᱹᱱᱩᱜᱼᱟ᱾ ᱟᱹᱞᱤᱧ ᱵᱷᱤᱛᱤᱨ ᱨᱮᱫᱚ ᱪᱮᱫ ᱦᱚᱸ ᱱᱟᱦᱟᱜ ᱱᱤᱛᱚᱜ ᱫᱚ ᱥᱟᱹᱜᱟᱹᱭ ᱫᱚ ᱵᱟᱹᱱᱩᱜᱼᱟ, ᱟᱡ ᱦᱚᱸ ᱟᱡ ᱜᱮ᱾ ᱟᱯᱮ ᱠᱚᱯᱮ ᱪᱟᱦᱟᱭᱮᱜᱼᱟ ᱡᱮ ᱩᱱᱠᱤᱱ ᱟᱨᱦᱚᱸ ᱢᱤᱫ ᱴᱷᱮᱱ ᱠᱤᱱ ᱛᱟᱦᱮᱱ ᱢᱟ, ᱥᱮ ᱟᱹᱠᱤᱱ ᱚᱠᱟ ᱯᱷᱟᱭᱥᱞᱟ ᱠᱤᱱ ᱦᱟᱛᱟᱣ ᱟᱠᱟᱫᱼᱟ ᱚᱱᱟ ᱫᱚ ᱴᱷᱤᱠ ᱜᱮᱭᱟ? ᱟᱯᱮ ᱠᱚᱢᱮᱱᱴ ᱨᱮ ᱞᱟᱹᱭ ᱛᱟᱵᱚᱱ ᱯᱮ ᱡᱮ ᱚᱠᱟ ᱫᱚ ᱴᱷᱤᱠᱟ ᱟᱨ ᱚᱠᱟ ᱫᱚ ᱵᱷᱩᱞᱟ᱾